ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ ᱤᱧ ᱥᱮᱫ ᱠᱷᱚᱱ᱾ ᱟᱨ ᱟᱥᱚᱜ ᱠᱟᱹᱱᱟᱹᱧ ᱯᱟᱥᱮᱡ ᱟᱯᱮ ᱯᱮ ᱱᱟᱯᱟᱭ ᱜᱮᱭᱟ᱾ ᱟᱨ ᱤᱧ ᱜᱮ ᱟᱠᱷᱤᱞᱮᱥ ᱠᱤᱥᱠᱩ, ᱟᱨ ᱟᱯᱮ ᱯᱮ ᱧᱮᱞ ᱮᱫᱟ ᱱᱚᱣᱟ ᱮᱠᱮ ᱠᱤᱥᱠᱩ ᱵᱞᱚᱜᱥ ᱪᱮᱱᱮᱞ ᱨᱮ ᱱᱚᱣᱟ ᱵᱷᱤᱰᱤᱭᱳ᱾ ᱯᱩᱨᱩᱵ ᱠᱚᱱᱟ ᱠᱷᱚᱱᱟᱜ ᱦᱮᱸᱫᱮ ᱨᱤᱢᱤᱞ, ᱚᱱᱟ ᱵᱚᱱ ᱵᱟᱲᱟᱭ ᱜᱮᱭᱟ ᱯᱟᱥᱮᱡ, ᱡᱚᱛᱚ ᱦᱚᱲ ᱵᱚᱱ ᱟᱸᱡᱚᱢ ᱵᱟᱲᱟ ᱟᱠᱟᱫ ᱜᱮᱭᱟ᱾ ᱚᱱᱟ ᱱᱮᱥ ᱵᱚᱪᱷᱚᱨᱟᱜ ᱡᱚᱛᱚ ᱠᱷᱚᱱ ᱥᱩᱯᱟᱨ ᱦᱤᱴ ᱥᱮᱨᱮᱧ ᱛᱟᱦᱮᱸ ᱠᱟᱱᱟ᱾ ᱟᱨ ᱥᱴᱮᱯᱷᱟᱱ ᱫᱟ ᱟᱨ ᱢᱟᱨᱤᱭᱟᱢ ᱫᱤ ᱟᱹᱰᱤ ᱢᱚᱡᱽ ᱠᱤᱱ ᱥᱮᱨᱮᱧ ᱠᱟᱫᱟ᱾ ᱟᱨᱤᱧ ᱟᱥᱚᱜ ᱠᱟᱱᱟ ᱯᱟᱥᱮᱡ ᱡᱚᱛᱚ ᱦᱚᱲ ᱜᱮ ᱱᱚᱣᱟ ᱥᱮᱨᱮᱧ ᱯᱮ ᱠᱩᱥᱤ ᱠᱟᱫᱟ᱾ ᱟᱫᱚ ᱛᱤᱦᱤᱧᱤᱧ ᱞᱟᱹᱭ ᱟᱵᱚᱱᱟ ᱯᱷᱨᱮᱱᱰᱥ, ᱟᱫᱚ ᱚᱱᱟ ᱥᱮᱨᱮᱧ ᱨᱮ ᱛᱤᱦᱤᱧ ᱵᱚᱱ ᱧᱮᱞᱟ ᱛᱤᱱᱟᱹᱜ ᱦᱚᱲ ᱠᱚ ᱠᱚᱢᱮᱱᱴ ᱠᱟᱫᱟ᱾ ᱯᱩᱨᱩᱵ ᱠᱚᱱᱟ ᱠᱷᱚᱱ ᱦᱮᱸᱫᱮ ᱨᱤᱢᱤᱞ ᱨᱟᱠᱟᱵ ᱮᱱ, ᱫᱟᱜᱮ ᱡᱷᱚᱢᱚᱨ ᱡᱷᱚᱢ, ᱫᱟᱜᱮ ᱡᱷᱚᱢᱚᱨ ᱡᱷᱚᱢ᱾ ᱛᱚ ᱯᱷᱨᱮᱱᱰᱥ, ᱱᱚᱜᱼᱚᱭ ᱵᱚᱱ ᱟᱸᱡᱚᱢ ᱠᱮᱫᱟ ᱱᱚᱣᱟ ᱥᱮᱨᱮᱧ᱾ ᱟᱨ ᱱᱚᱣᱟ ᱥᱮᱨᱮᱧ ᱫᱚᱭ ᱚᱞ ᱠᱟᱫᱟ ᱯᱚᱝᱠᱚᱡᱽ ᱠᱚᱨᱚᱱ ᱟᱨ ᱨᱟᱡᱮᱥ ᱠᱤᱱ ᱚᱞ ᱠᱟᱫᱟ᱾ ᱟᱨ ᱥᱤᱝᱜᱟᱨ ᱫᱚ ᱠᱟᱱᱟ ᱠᱤᱱ ᱥᱴᱮᱯᱷᱟᱱ ᱴᱩᱰᱩ ᱟᱨ ᱢᱟᱨᱤᱭᱟᱢ᱾ ᱟᱨ ᱢᱤᱭᱩᱡᱤᱠ ᱫᱚᱠᱤᱱ ᱮᱢ ᱠᱟᱫᱟ ᱥᱴᱮᱯᱷᱟᱱ ᱴᱩᱰᱩ ᱟᱨ ᱯᱚᱨᱤᱛᱳᱥ ᱫᱟ᱾ ᱟᱨ ᱠᱟᱥᱴ ᱫᱚ ᱠᱟᱱᱟ ᱠᱤᱱ ᱯᱚᱝᱠᱚᱡᱽ ᱠᱚᱨᱚᱱ ᱟᱨ ᱢᱟᱨᱤᱭᱟᱢ᱾ ᱟᱨ ᱠᱮᱢᱨᱟ ᱠᱟᱫᱟ ᱠᱤᱱ ᱫᱤᱜᱟᱱ ᱟᱨ ᱱᱚᱭᱚᱱ ᱛᱟᱹᱠᱤᱱ᱾ ᱟᱨ ᱰᱨᱳᱱ ᱯᱟᱭᱞᱚᱴ ᱫᱚ ᱠᱟᱱᱟ ᱠᱤᱱ ᱜᱳᱯᱟᱞ ᱟᱨ ᱨᱟᱡᱮᱥ᱾ ᱟᱨ ᱮᱰᱤᱴ ᱠᱟᱫᱟ ᱠᱤᱱ ᱫᱤᱜᱟᱱ ᱛᱟᱹᱠᱤᱱ᱾ ᱟᱨ ᱥᱤᱥᱤ ᱫᱚ ᱠᱟᱱᱟᱭ ᱨᱟᱡᱮᱥ ᱠᱩᱢᱟᱨ ᱦᱮᱢᱵᱨᱚᱢ᱾ ᱟᱨ ᱰᱟᱭᱨᱮᱠᱴᱚᱨ ᱫᱚ ᱥᱴᱮᱯᱷᱟᱱ ᱫᱟ᱾ ᱟᱨ ᱯᱨᱚᱰᱭᱩᱥᱟᱨ ᱫᱚ ᱠᱟᱱᱟᱭ ᱡᱤᱭᱟ᱾ ᱟᱨ ᱯᱷᱨᱮᱱᱰᱥ, ᱱᱚᱣᱟ ᱫᱚᱠᱚ ᱞᱟᱭᱤᱠ ᱠᱟᱫᱟ, 17,000 ᱞᱟᱭᱤᱠ ᱮ ᱧᱟᱢ ᱠᱟᱫᱟ ᱱᱚᱣᱟ ᱥᱮᱨᱮᱧ ᱨᱮ᱾ ᱟᱨ ᱰᱤᱥᱞᱟᱭᱤᱠ ᱫᱚ ᱢᱮᱱᱟᱜᱼᱟ 2.1K᱾ ᱟᱨ ᱵᱚᱱ ᱧᱮᱞ ᱞᱮᱠᱷᱟᱡ ᱠᱚᱢᱮᱱᱴ ᱫᱚᱠᱚ ᱠᱚᱢᱮᱱᱴ ᱠᱟᱫᱟ 1.5K, ᱭᱟᱱᱤ ᱠᱤ 1,500 ᱠᱚ ᱠᱚᱢᱮᱱᱴ ᱠᱟᱫᱟ᱾ 30,77,670 ᱵᱷᱤᱭᱩᱡᱽ ᱱᱤᱛ ᱦᱟᱹᱵᱤᱡ ᱛᱮ ᱦᱮᱡ ᱪᱩᱠᱟᱹᱣ ᱠᱟᱱᱟ᱾ ᱛᱚ ᱯᱷᱨᱮᱱᱰᱥ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱵᱟᱯᱮ ᱠᱩᱥᱤᱭᱟᱜ ᱠᱟᱱ ᱠᱷᱟᱡ ᱰᱤᱥᱞᱟᱭᱤᱠ ᱯᱮ᱾ ᱟᱨ ᱱᱚᱣᱟ ᱵᱷᱤᱰᱤᱭᱳ ᱫᱚ ᱪᱮᱫ ᱯᱮ ᱠᱚᱭᱚᱜ ᱠᱟᱫᱟ? ᱩᱥᱟᱹᱨᱟ ᱛᱮ ᱥᱟᱵᱥᱠᱨᱟᱭᱤᱵ ᱯᱮ, ᱡᱮᱢᱚᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱢᱟ ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ ᱛᱮᱦᱮᱧ ᱦᱟᱹᱵᱤᱡ ᱫᱚ᱾